ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱥᱟᱱᱛᱟᱲᱤ ᱥᱯᱮᱥᱟᱞ ᱨᱮᱧ ᱥᱟᱹᱜᱩᱱ ᱫᱟᱨᱟᱢᱮᱫ ᱯᱮᱭᱟ᱾ ᱧᱮᱞᱟᱵᱚᱱ ᱛᱮᱦᱮᱧᱟᱜ ᱠᱷᱚᱵᱚᱨ ᱠᱚ᱾ ᱡᱷᱟᱲᱠᱷᱚᱸᱰ ᱤᱥᱴ ᱥᱤᱝᱵᱷᱩᱢ ᱡᱮᱞᱟ ᱢᱩᱥᱟᱵᱚᱱᱤ ᱨᱮᱱᱟᱜ ᱩᱞᱰᱷᱤ ᱟᱛᱳ ᱨᱮᱱ ᱥᱟᱱᱛᱟᱲ ᱦᱚᱲ ᱠᱚ ᱱᱤᱛ ᱨᱮᱦᱚᱸ ᱵᱟᱹᱫᱽ ᱨᱮᱱᱟᱜ ᱠᱩᱧ ᱠᱷᱚᱱ ᱫᱟᱜ ᱟᱹᱜᱩ ᱠᱟᱛᱮ ᱠᱚ ᱧᱩᱭᱮᱫᱟ᱾ ᱵᱟᱲᱟᱭ ᱠᱟᱱᱟ ᱵᱟᱝᱢᱟ ᱚᱱᱟ ᱟᱛᱳ ᱨᱮ ᱯᱮᱭᱟ ᱠᱷᱚᱱ ᱡᱟᱹᱥᱛᱤ ᱥᱟᱱᱛᱟᱲ ᱦᱚᱲ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ, ᱢᱮᱱᱠᱷᱟᱱ ᱚᱱᱟ ᱟᱛᱳ ᱨᱮ ᱦᱮᱱᱰᱯᱟᱢᱯ ᱢᱮᱱᱟᱜ ᱟᱠᱟᱫ ᱨᱮᱦᱚᱸ ᱚᱱᱟ ᱦᱮᱱᱰᱯᱟᱢᱯ ᱨᱮᱱᱟᱜ ᱫᱟᱜ ᱵᱟᱝ ᱠᱚ ᱧᱩ ᱫᱟᱲᱮᱭᱟᱜ ᱠᱟᱱᱟ, ᱡᱟᱦᱟᱸ ᱠᱷᱟᱹᱛᱤᱨ ᱟᱹᱰᱤ ᱦᱟᱨᱠᱮᱛ ᱥᱟᱥᱮᱛ ᱛᱟᱞᱟᱛᱮ ᱵᱟᱹᱫᱽ ᱨᱮᱱᱟᱜ ᱫᱟᱜ ᱟᱹᱜᱩ ᱠᱟᱛᱮ ᱜᱮᱠᱚ ᱧᱩᱭᱮᱫᱟ᱾ ᱵᱟᱲᱟᱭ ᱡᱚᱝ ᱠᱟᱛᱷᱟ ᱠᱟᱱᱟ, ᱟᱭᱢᱟ ᱫᱷᱟᱣ ᱛᱷᱟᱹᱱᱤᱛ ᱦᱚᱲ ᱠᱚ ᱥᱚᱨᱠᱟᱨ ᱴᱷᱮᱱ ᱫᱟᱹᱵᱤ ᱠᱚ ᱥᱟᱢᱟᱝ ᱠᱟᱫ ᱨᱮᱦᱚᱸ ᱟᱠᱚᱣᱟᱜ ᱮᱴᱠᱮᱴᱚᱬᱮ ᱫᱚ ᱵᱟᱝ ᱥᱚᱞᱦᱮ ᱟᱠᱟᱱᱟ᱾ ᱟᱹᱰᱤ ᱱᱚᱣᱟ ᱠᱩᱞᱦᱤ ᱢᱩᱪᱟᱹᱫ ᱨᱮ ᱟᱹᱰᱤ ᱠᱚᱥᱴᱚ, ᱢᱟᱱᱮ ᱫᱟᱜ ᱨᱮᱱᱟᱜ ᱵᱮᱵᱚᱥᱛᱷᱟ ᱦᱚᱸ ᱵᱟᱞᱮ ᱧᱟᱢᱮᱫᱼᱟ, ᱪᱮᱫ ᱦᱚᱸ ᱵᱟᱝ ᱵᱟᱞᱮ ᱧᱟᱢᱮᱫᱼᱟ᱾ ᱟᱨ ᱱᱚᱜᱼᱚ ᱱᱚᱝᱠᱟᱱᱟᱜ ᱞᱮ ᱡᱚᱢᱮᱫᱼᱟ, ᱪᱮᱫᱟᱜ ᱡᱷᱚᱞ ᱠᱚ ᱛᱟᱦᱮᱱᱟ, ᱪᱮᱫ ᱠᱚ ᱛᱟᱦᱮᱱᱟ᱾ ᱟᱨ ᱢᱟᱱᱮ ᱡᱟᱦᱟᱸ ᱛᱤᱱᱟᱹᱜ ᱢᱩᱠᱷᱤᱭᱟᱹ ᱠᱚᱴᱷᱮᱱ ᱞᱮ ᱟᱨᱫᱟᱥ ᱞᱮᱫᱟ, ᱚᱱᱟ ᱦᱚᱸ ᱦᱟᱯᱮ᱾ ᱟᱨ ᱱᱚᱣᱟ ᱠᱩᱞᱦᱤ ᱢᱩᱪᱟᱹᱫ ᱦᱚᱸ ᱰᱷᱮᱠᱚᱡ ᱦᱚᱸ ᱢᱟᱱᱮ ᱵᱟᱠᱚ, ᱱᱚᱛᱮ ᱫᱚ ᱰᱷᱮᱠᱚᱡ ᱦᱚᱸ ᱵᱟᱭ ᱦᱤᱡᱩᱜ ᱠᱟᱱᱟ᱾ ᱟᱨ ᱥᱟᱶᱛᱮ ᱱᱚᱣᱟ ᱦᱚᱸ ᱟᱹᱰᱤ ᱱᱚᱜᱼᱚ ᱱᱚᱝᱠᱟ ᱞᱮ ᱡᱚᱢᱮᱫᱼᱟ, ᱟᱹᱵᱤᱱ ᱦᱚᱸᱵᱤᱱ ᱧᱮᱞ ᱠᱮᱫ ᱜᱮᱭᱟ ᱱᱟᱦᱟᱜ᱾ ᱟᱨ ᱥᱟᱶᱛᱮ ᱱᱚᱣᱟ ᱜᱮ ᱡᱩᱫᱤ ᱨᱤᱯᱮᱭᱟᱨᱤᱝ ᱵᱮᱱᱟᱜᱼᱟ ᱥᱮ, ᱮᱱᱠᱷᱟᱱ ᱢᱟ ᱟᱹᱰᱤ ᱥᱩᱵᱤᱫᱷᱟ᱾ ᱟᱨ ᱱᱚᱰᱮᱱᱟᱜ ᱜᱮᱞᱮ ᱡᱚᱢᱮᱫᱼᱟ ᱱᱤᱛᱚᱜ ᱯᱚᱨᱡᱚᱱᱛᱚ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱡᱮᱞᱟ ᱜᱷᱟᱴᱥᱤᱞᱟ ᱵᱞᱚᱠ ᱨᱮ ᱢᱟᱹᱡᱷᱤ ᱯᱟᱨᱜᱟᱱᱟ ᱢᱚᱦᱚᱞ ᱟᱨ ᱥᱟᱱᱛᱟᱲ ᱯᱟᱹᱴᱷᱩᱣᱟᱹ ᱜᱟᱶᱛᱟᱣᱟᱜ ᱢᱤᱫ ᱢᱟᱦᱟ ᱨᱮᱱᱟᱜ ᱜᱟᱯᱟᱞᱢᱟᱨᱟᱣ ᱦᱩᱭ ᱞᱮᱱᱟ᱾ ᱚᱱᱟ ᱴᱷᱟᱶ ᱨᱮᱠᱚ ᱪᱟᱨᱪᱟ ᱠᱮᱫᱟ ᱯᱟᱹᱴᱷᱩᱣᱟᱹ ᱜᱟᱶᱛᱟ ᱟᱹᱨᱩ ᱯᱷᱮᱨᱟᱣ ᱤᱫᱤ ᱠᱟᱛᱮ ᱟᱨ ᱯᱟᱹᱴᱷᱩᱣᱟᱹ ᱜᱟᱶᱛᱟ ᱥᱟᱱᱟᱢ ᱵᱞᱚᱠ ᱨᱮ ᱚᱠᱟ ᱞᱮᱠᱟᱨᱮ ᱪᱮᱨᱟ ᱯᱟᱥᱱᱟᱣ ᱜᱟᱱᱚᱜᱼᱟ᱾ ᱥᱮᱴᱮᱨ ᱠᱚ ᱛᱟᱦᱮᱸ ᱠᱟᱱᱟ ᱥᱮᱠᱨᱮᱴᱟᱨᱤ ᱡᱤᱛᱮᱱᱫᱨᱚ ᱦᱮᱢᱵᱨᱚᱢ, ᱯᱨᱮᱥᱤᱰᱮᱱᱴ ᱫᱷᱚᱨᱢᱟ ᱢᱩᱨᱢᱩ, ᱱᱚᱭᱚᱱ ᱦᱮᱢᱵᱨᱚᱢ, ᱫᱟᱠᱤᱱ ᱠᱤᱥᱠᱩ, ᱥᱮᱠᱚ ᱴᱩᱰᱩ ᱞᱮᱠᱟᱱ ᱟᱭᱢᱟ ᱥᱚᱢᱟᱡᱽ ᱥᱩᱥᱟᱹᱨᱤᱭᱟᱹ ᱜᱮ᱾ ᱯᱟᱹᱴᱷᱩᱣᱟᱹ ᱜᱟᱶᱛᱟ ᱯᱩᱨᱵᱤ ᱥᱤᱝᱵᱷᱩᱢ ᱨᱤᱱ ᱢᱤᱫ ᱫᱩᱯᱲᱩᱵ ᱠᱚ ᱫᱚᱦᱚ ᱞᱮᱫᱼᱟ᱾ ᱚᱱᱟ ᱫᱚ ᱜᱷᱟᱴᱥᱤᱞᱟᱹ ᱢᱟᱹᱡᱷᱤ ᱯᱟᱨᱜᱟᱱᱟ ᱢᱟᱦᱟᱞ ᱨᱮ᱾ ᱱᱚᱣᱟ ᱫᱩᱯᱲᱩᱵ ᱨᱮ ᱱᱤᱭᱟᱹ ᱜᱮ ᱛᱮᱦᱮᱧ ᱠᱟᱛᱷᱟ ᱜᱟᱯᱟᱞᱢᱟᱨᱟᱣ ᱦᱩᱭᱮᱱᱟ ᱥᱮ ᱜᱚᱴᱟᱭᱮᱱᱟ᱾ ᱛᱮᱦᱮᱧᱟᱜ ᱴᱚᱯᱤᱠ ᱛᱟᱦᱮᱸ ᱠᱟᱱᱟ ᱡᱮ ᱟᱵᱚᱣᱟᱜ ᱥᱚᱝᱜᱚᱴᱷᱚᱱ ᱪᱤᱠᱟᱹᱛᱮ ᱵᱤᱥᱛᱟᱨ ᱵᱷᱟᱵᱽ ᱛᱮᱵᱚᱱ ᱢᱟᱨᱟᱝᱟ ᱟᱨ ᱥᱮ ᱥᱚᱝᱜᱚᱴᱷᱚᱱ ᱱᱚᱣᱟ ᱧᱩᱛᱩᱢ ᱵᱚᱱ ᱟᱹᱨᱩ ᱯᱷᱮᱨᱟᱣᱟ, ᱱᱚᱣᱟ ᱠᱚ ᱤᱫᱤ ᱠᱟᱛᱮ ᱠᱤᱪᱷᱩ ᱪᱚᱨᱪᱟ ᱦᱩᱭᱱᱟ᱾ ᱱᱚᱰᱮ ᱥᱚᱝᱜᱚᱴᱷᱚᱱ ᱟᱹᱨᱩ ᱯᱷᱮᱨᱟᱣ ᱨᱮᱱᱟᱜ ᱠᱟᱛᱷᱟ ᱨᱟᱠᱟᱵ ᱟᱠᱟᱱᱟ᱾ ᱟᱨ ᱡᱟᱦᱟᱸ ᱥᱟᱱᱛᱟᱲ ᱯᱟᱹᱴᱷᱩᱣᱟᱹ ᱜᱟᱶᱛᱟ ᱧᱩᱛᱩᱢ ᱛᱟᱦᱮᱸ ᱠᱟᱱᱟ, ᱱᱚᱣᱟ ᱦᱚᱸ ᱠᱤᱪᱷᱩ ᱵᱚᱫᱚᱞ ᱨᱮᱱᱟᱜ ᱠᱟᱛᱷᱟ ᱫᱚᱦᱚ ᱟᱠᱟᱱᱟ᱾ ᱟᱨ ᱥᱚᱝᱜᱚᱴᱷᱚᱱ ᱪᱤᱠᱟᱹᱛᱮ ᱯᱨᱚᱛᱮᱠ ᱵᱞᱚᱠ ᱨᱮ ᱥᱚᱝᱜᱚᱴᱷᱚᱱ ᱵᱮᱱᱟᱣ ᱦᱩᱭᱩᱜᱼᱟ, ᱥᱮ ᱡᱟᱦᱟᱸᱭ ᱥᱤᱠᱪᱷᱤᱛ ᱠᱚ ᱢᱮᱱᱟᱜ ᱠᱚᱣᱟ ᱵᱮᱨᱳᱡᱽᱜᱟᱨ, ᱩᱱᱠᱩ ᱪᱤᱠᱟᱹᱛᱮ ᱠᱷᱮᱨᱣᱟᱞ ᱥᱟᱶᱛᱟ ᱨᱤᱱᱤᱡ ᱧᱩᱛᱩᱢᱟᱱ ᱢᱤᱫ ᱢᱟᱨᱟᱝ ᱜᱟᱹᱠᱷᱩᱲᱤᱭᱟᱹ, ᱥᱟᱶᱛᱟ ᱥᱩᱥᱟᱹᱨᱤᱭᱟᱹ, ᱠᱷᱮᱨᱣᱟᱞ ᱡᱟᱛᱨᱟ ᱵᱟᱫᱳᱦᱤ, ᱡᱤᱨᱟᱹᱣ ᱟᱠᱟᱱ ᱢᱟᱪᱮᱫ ᱥᱮᱢᱪᱚᱨᱚᱱ ᱢᱟᱱᱰᱤ ᱵᱚᱸᱜᱟ ᱛᱟᱞᱟᱭᱮᱱᱟᱭ᱾ ᱢᱟᱱᱚᱛᱟᱱ ᱜᱚᱢᱠᱮ ᱫᱚ ᱪᱟᱞᱟᱣᱮᱱ ᱱᱚᱵᱷᱮᱢᱵᱚᱨ ᱪᱟᱸᱫᱳ ᱨᱮᱱᱟᱜ 20 ᱢᱟᱹᱦᱤᱛ ᱨᱮ ᱵᱨᱮᱱ ᱥᱴᱨᱳᱠ ᱦᱩᱭ ᱞᱮᱱ ᱛᱟᱭᱟ ᱟᱨ ᱚᱱᱟ ᱠᱷᱟᱹᱛᱤᱨ ᱜᱮ ᱩᱱᱤ ᱠᱳᱞᱠᱟᱛᱟ SSKM PG trauma care centre ᱨᱮᱠᱚ ᱵᱷᱚᱨᱛᱤ ᱞᱮᱫᱮᱭᱟ᱾ ᱤᱱ ᱦᱤᱞᱳᱜ ᱜᱮ ᱚᱯᱟᱨᱮᱥᱚᱱ ᱦᱚᱸ ᱦᱩᱭ ᱞᱮᱱ ᱛᱟᱭᱟ, ᱢᱮᱱᱠᱷᱟᱱ ᱛᱮᱦᱮᱧ ᱥᱮᱛᱟᱜ 8:30 ᱴᱟᱲᱟᱝ ᱚᱠᱛᱚ ᱵᱚᱸᱜᱟ ᱛᱟᱞᱟᱭᱮᱱᱟᱭ᱾ ᱥᱮᱸᱜᱮᱞ ᱚᱯᱮᱨᱟ, ᱚᱱᱟ ᱥᱟᱶᱛᱮ ᱱᱤᱭᱩ ᱥᱮᱸᱜᱮᱞ ᱚᱯᱮᱨᱟ, ᱡᱟᱦᱟᱸ ᱫᱚ ᱢᱤᱫ ᱚᱠᱛᱚ ᱫᱚ ᱯᱚᱥᱪᱤᱢ ᱢᱮᱫᱽᱱᱤᱯᱩᱨ ᱥᱩᱢᱩᱝ ᱫᱚ ᱵᱟᱝ, ᱯᱚᱥᱪᱤᱢ ᱵᱟᱝᱞᱟ ᱨᱮᱜᱮ ᱧᱩᱛᱩᱢᱟᱱ ᱢᱤᱫᱴᱟᱝ ᱜᱟᱭᱟᱱ ᱵᱟᱰᱚᱦᱤ ᱡᱟᱛᱨᱟ ᱚᱯᱮᱨᱟ ᱛᱟᱦᱮᱸ ᱠᱟᱱᱟ᱾ ᱵᱟᱱᱟᱨ ᱚᱯᱮᱨᱟ ᱨᱮᱜᱮ ᱥᱚᱨᱮᱥ ᱵᱷᱤᱞᱮᱱ ᱪᱚᱨᱤᱛ ᱞᱟᱹᱜᱤᱫ ᱫᱚ ᱯᱩᱭᱞᱩ ᱩᱛᱟᱹᱨ ᱪᱚᱭᱮᱥ ᱜᱮ ᱛᱟᱦᱮᱸ ᱠᱟᱱᱟ ᱥᱮᱢᱪᱚᱨᱚᱱ ᱢᱟᱱᱰᱤ᱾ ᱞᱟᱲ ᱥᱟᱠᱚᱢ ᱫᱷᱩᱲᱤ ᱥᱤᱸᱫᱩᱨ, ᱵᱟᱠᱷᱨᱟ ᱫᱩᱞᱟᱹᱲ, ᱥᱮᱸᱜᱮᱞ ᱥᱟᱨ ᱠᱷᱚᱱ ᱮᱦᱚᱵ ᱠᱟᱛᱮᱫ ᱢᱟᱭᱟᱢ ᱥᱟᱹᱜᱟᱹᱭ ᱢᱟᱭᱟᱢ ᱛᱮ ᱵᱚᱦᱮᱞ ᱮᱱᱟ᱾ ᱟᱭᱢᱟ ᱜᱚᱴᱟᱝ ᱱᱚᱣᱟ ᱡᱟᱛᱨᱟ ᱨᱮ ᱯᱨᱟᱭ 30 ᱵᱚᱪᱷᱚᱨ ᱫᱷᱚᱨᱮ ᱚᱵᱷᱤᱱᱚᱭ ᱠᱟᱛᱮᱫ ᱠᱷᱮᱨᱣᱟᱞ ᱨᱤᱱ ᱥᱟᱱᱟᱢ ᱦᱚᱲ ᱠᱚ, ᱟᱭᱳ ᱵᱟᱵᱟ, ᱵᱚᱭᱦᱟ ᱢᱤᱥᱨᱟ ᱠᱚᱴᱷᱮᱱ ᱟᱡ ᱨᱟᱹᱥᱠᱟᱹᱭ ᱦᱟᱹᱴᱤᱧ ᱟᱠᱟᱫ ᱠᱚᱣᱟ᱾ ᱱᱩᱭ ᱛᱮᱦᱮᱧ ᱥᱮᱢᱪᱚᱨᱚᱱ ᱢᱟᱱᱰᱤ ᱟᱵᱚᱭ ᱵᱟᱹᱜᱤᱭᱟᱫ ᱵᱚᱱᱟ᱾ ᱵᱟᱹᱜᱤ ᱦᱚᱴᱚᱣᱟᱫ ᱫᱮᱭᱟᱭ ᱟᱡᱤᱡ ᱮᱨᱟ ᱛᱟᱭ ᱢᱟᱹᱱᱤ ᱢᱟᱞᱚᱛᱤ ᱢᱟᱱᱰᱤ, ᱵᱟᱹᱵᱩ ᱨᱚᱛᱷᱤᱱᱫᱨᱚᱱᱟᱛᱷ ᱥᱟᱶᱛᱮ ᱥᱟᱜᱮᱱ, ᱚᱱᱟ ᱥᱟᱶᱛᱮ ᱢᱟᱹᱭ ᱯᱚᱫᱽᱫᱟᱵᱚᱛᱤ ᱢᱟᱱᱰᱤ᱾ ᱟᱥᱟᱢ ᱯᱚᱱᱚᱛ ᱠᱳᱠᱲᱟᱡᱷᱚᱨ ᱨᱮᱱᱟᱜ ᱥᱚᱛᱭᱚᱯᱩᱨ ᱵᱟᱸᱥᱵᱟᱲᱤ ᱛᱤᱞᱠᱟᱢᱟᱹᱡᱷᱤ ᱠᱞᱟᱵᱽ ᱨᱮ ᱯᱷᱨᱤ ᱢᱮᱰᱤᱠᱮᱞ ᱠᱮᱢᱯ ᱦᱩᱭᱮᱱᱟ, ᱡᱟᱦᱟᱸ ᱨᱮ ᱟᱭᱢᱟ ᱟᱹᱫᱤᱵᱟᱹᱥᱤ ᱦᱚᱲ ᱜᱮᱠᱚ ᱛᱤᱠᱪᱟᱹ ᱠᱮᱫ ᱠᱚᱣᱟ᱾ ᱵᱟᱲᱟᱭ ᱧᱟᱢ ᱟᱠᱟᱱᱟ, ᱚᱱᱟ ᱴᱷᱟᱶ ᱨᱮ ᱰᱚᱠᱴᱚᱨ ᱠᱚ ᱛᱤᱠᱪᱟᱹ ᱛᱟᱭᱚᱢ ᱵᱮᱜᱚᱨ ᱠᱟᱹᱣᱰᱤ ᱛᱮ ᱨᱟᱱ ᱠᱚ ᱮᱢᱟᱫ ᱠᱚᱣᱟ ᱨᱮᱸᱜᱮᱡ ᱱᱟᱪᱟᱨ ᱦᱚᱲ ᱠᱚ᱾ ᱱᱚᱣᱟ ᱛᱤᱠᱪᱟᱹ ᱠᱷᱟᱹᱛᱤᱨ ᱛᱷᱟᱹᱱᱤᱛ ᱦᱚᱲ ᱠᱚᱣᱟᱜ ᱟᱹᱰᱤ ᱩᱯᱚᱠᱟᱨ ᱦᱩᱭ ᱟᱠᱟᱱᱟ᱾ ᱧᱩᱛᱩᱢ ᱫᱚ ᱦᱩᱭᱩᱜ ᱠᱟᱱᱟ ᱥᱚᱧᱡᱚᱭ ᱠᱩᱢᱟᱨ ᱢᱩᱨᱢᱩ᱾ ᱟᱹᱛᱩ ᱫᱚ ᱜᱚᱥᱟᱭᱜᱟᱸᱣ, ᱠᱳᱠᱲᱟᱡᱷᱚᱨ᱾ ᱛᱮᱦᱮᱧ ᱱᱚᱰᱮ ᱵᱷᱤᱛᱨᱤ ᱚᱧᱪᱚᱞ ᱠᱟᱱᱟ, ᱜᱚᱥᱟᱭᱜᱟᱸᱣ ᱥᱟᱵ ᱰᱤᱵᱷᱤᱥᱚᱱ ᱨᱮᱭᱟᱜ ᱫᱚ ᱢᱤᱫᱴᱮᱱ ᱠᱚᱪᱟ ᱡᱟᱭᱜᱟ ᱠᱟᱱᱟ, ᱢᱮᱛᱟᱜ ᱢᱮ ᱨᱤᱢᱳᱴ ᱮᱨᱤᱭᱟ ᱠᱟᱱᱟ᱾ ᱛᱮᱦᱮᱧ ᱱᱚᱰᱮ ᱦᱮᱞᱛᱷ ᱪᱮᱠᱟᱯ ᱪᱟᱞᱟᱜ ᱠᱟᱱᱟ, ᱥᱟᱶᱛᱮ ᱢᱮᱰᱤᱥᱤᱱ ᱦᱚᱸ ᱯᱷᱨᱤ ᱠᱚ ᱮᱢᱟ ᱠᱚ ᱠᱟᱱᱟ ᱰᱟᱠᱛᱚᱨ᱾ ᱱᱚᱰᱮ ᱟᱭᱩᱥ ᱡᱤᱵᱚᱱ ᱦᱮᱞᱛᱷ ᱴᱤᱢ ᱜᱩᱣᱟᱦᱟᱴᱤ ᱠᱷᱚᱱ ᱠᱚ ᱦᱮᱡ ᱟᱠᱟᱱᱟ, ᱟᱥᱟᱢ ᱨᱮᱭᱟᱜ᱾ ᱛᱚ ᱱᱚᱰᱮ ᱰᱟᱠᱛᱚᱨ ᱦᱚᱸᱠᱚ ᱧᱮᱞᱮᱫ ᱠᱚᱣᱟ ᱟᱨ ᱢᱟᱭᱟᱢ ᱦᱚᱸᱠᱚ ᱯᱚᱨᱤᱠᱠᱷᱟᱭᱮᱫᱟ, ᱥᱟᱶᱛᱮ ᱢᱚᱡᱽ ᱢᱚᱡᱽ ᱨᱟᱱ ᱱᱚᱰᱮ ᱨᱩᱜᱤ ᱠᱚ ᱮᱢᱟ ᱠᱚ ᱠᱟᱱᱟ᱾ ᱛᱚ ᱱᱤᱭᱟᱹ ᱯᱨᱳᱜᱨᱟᱢ ᱜᱮ ᱱᱚᱰᱮ ᱛᱮᱦᱮᱧ ᱢᱮᱱᱟᱜᱼᱟ᱾ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱵᱟᱸᱠᱩᱲᱟ ᱡᱮᱞᱟ ᱠᱩᱢᱩᱴᱟᱜ ᱠᱩᱨᱩᱢᱩᱴᱩ ᱛᱮ ᱛᱮᱦᱮᱧ ᱨᱟᱱᱤᱵᱟᱸᱫᱷ ᱵᱞᱚᱠ ᱡᱟᱢᱜᱮᱲᱤᱭᱟ ᱪᱚᱣᱨᱟᱥᱛᱟ ᱢᱳᱲ ᱨᱮ ᱪᱩᱣᱟᱲ ᱵᱤᱫᱽᱨᱳᱦᱚ ᱢᱚᱦᱟᱱᱟᱭᱚᱠ ᱨᱚᱜᱷᱩᱱᱟᱛᱷ ᱥᱤᱝ ᱵᱷᱩᱢᱤᱡᱟᱜ ᱢᱩᱴᱷᱟᱹᱱ ᱠᱚ ᱛᱷᱟᱯᱚᱱ ᱠᱮᱫᱟ᱾ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱹᱫᱤᱵᱟᱹᱥᱤ ᱛᱷᱚᱠ ᱨᱤᱱ ᱵᱤᱨ ᱵᱟᱱᱴᱟ ᱠᱚ, ᱢᱮᱱᱫᱚ ᱵᱟᱵᱟ ᱛᱤᱞᱠᱟ ᱠᱷᱚᱱ ᱮᱛᱚᱦᱚᱵ ᱠᱟᱛᱮ ᱥᱤᱫᱩ ᱠᱟᱹᱱᱦᱩ, ᱵᱤᱨᱥᱟ ᱢᱩᱱᱰᱟ ᱞᱮᱠᱟᱱ ᱟᱭᱢᱟ ᱥᱟᱱᱛᱟᱲ ᱦᱩᱞ ᱥᱮ ᱪᱩᱣᱟᱲ ᱵᱤᱫᱽᱨᱳᱦᱚ ᱦᱚᱲ ᱠᱚᱦᱚᱸ ᱦᱩᱭ ᱞᱮᱱᱟ᱾ ᱟᱨ ᱚᱱᱟ ᱦᱩᱞ ᱠᱚ ᱠᱷᱟᱹᱛᱤᱨ ᱜᱮ ᱱᱚᱣᱟ ᱵᱷᱟᱨᱚᱛ ᱫᱤᱥᱚᱢ ᱫᱚ ᱵᱨᱤᱴᱤᱥ ᱥᱚᱨᱠᱟᱨ ᱠᱷᱚᱱ ᱟᱹᱫᱤᱵᱟᱹᱥᱤ ᱨᱤᱱ ᱵᱤᱨ ᱵᱟᱱᱴᱟ ᱠᱚ ᱫᱩᱜ ᱞᱮᱜᱼᱟ᱾ ᱢᱮᱱᱠᱷᱟᱱ ᱫᱤᱱ ᱫᱤᱱ ᱛᱮ ᱩᱱᱠᱩᱣᱟᱜ ᱡᱤᱭᱚᱱ ᱠᱟᱹᱦᱱᱤ ᱦᱟᱹᱯᱤᱫ ᱪᱟᱞᱟᱜ ᱠᱟᱱᱟ, ᱡᱟᱦᱟᱸ ᱠᱷᱟᱹᱛᱤᱨ ᱟᱹᱫᱤᱵᱟᱹᱥᱤ ᱛᱷᱚᱠ ᱨᱤᱱ ᱯᱟᱴᱷᱚᱠ ᱯᱟᱴᱷᱚᱠᱤᱭᱟᱹ ᱠᱚ ᱟᱠᱚᱨᱤᱱ ᱵᱤᱨ ᱵᱟᱱᱴᱟ ᱥᱮ ᱥᱚᱦᱤᱫ ᱢᱚᱦᱟᱱᱟᱭᱚᱠ ᱠᱚᱣᱟᱜ ᱱᱟᱜᱟᱢ ᱟᱜᱟᱢ ᱠᱟᱹᱦᱱᱤ ᱵᱟᱝ ᱠᱚ ᱵᱟᱰᱟᱭ ᱧᱟᱢ ᱫᱟᱲᱮᱭᱟᱜ ᱠᱟᱱᱟ᱾ ᱟᱨ ᱚᱱᱠᱟ ᱜᱮ ᱛᱮᱦᱮᱧ ᱢᱤᱫ ᱪᱤᱛᱟᱹᱨ ᱧᱮᱞ ᱧᱟᱢᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱡᱟᱢᱜᱚᱲᱤᱭᱟ ᱪᱳᱣᱨᱟᱥᱛᱟ ᱢᱳᱲ ᱨᱮ, ᱡᱟᱦᱟᱸ ᱨᱮ ᱪᱩᱣᱟᱲ ᱵᱤᱫᱽᱨᱳᱦᱚ ᱨᱤᱱ ᱢᱚᱦᱟᱱᱟᱭᱚᱠ ᱨᱚᱜᱷᱩᱱᱟᱛᱷ ᱥᱤᱝ ᱵᱷᱩᱢᱤᱡᱟᱜ ᱢᱩᱴᱷᱟᱹᱱ ᱠᱚ ᱛᱷᱟᱯᱚᱱ ᱠᱮᱜᱼᱟ᱾ ᱦᱮᱸ, ᱱᱚᱰᱮ ᱢᱤᱫᱴᱮᱱ ᱢᱩᱨᱛᱤ ᱠᱚ ᱥᱛᱷᱟᱯᱚᱱ ᱠᱮᱜᱼᱟ ᱱᱩᱠᱩ ᱵᱷᱩᱢᱤᱡᱽ ᱥᱚᱢᱟᱡᱽ ᱠᱷᱚᱱ᱾ ᱛᱚ ᱱᱩᱭᱟᱜ ᱢᱩᱨᱛᱤ ᱫᱚ ᱦᱩᱭᱩᱜ ᱠᱟᱱᱟ ᱨᱚᱜᱷᱩᱱᱟᱛᱷ ᱥᱤᱝ ᱵᱷᱩᱢᱤᱡᱽ, ᱡᱟᱦᱟᱸᱭ ᱫᱚ ᱪᱩᱣᱟᱹᱲ ᱵᱤᱫᱽᱨᱳᱦᱚ ᱨᱮᱱ ᱢᱤᱫᱴᱮᱱ ᱱᱮᱛᱟ ᱠᱟᱱᱟᱭ, ᱡᱟᱦᱟᱸᱭᱟᱜ ᱱᱮᱛᱨᱤᱛᱛᱚ ᱛᱮ ᱪᱩᱣᱟᱲ ᱵᱤᱫᱽᱨᱳᱦᱚ ᱦᱩᱭ ᱞᱮᱱᱟ 1813 ᱥᱟᱞ ᱨᱮ᱾ ᱱᱩᱭ ᱵᱤᱨ ᱡᱳᱫᱽᱫᱷᱟ ᱱᱮᱛᱨᱤᱛᱛᱚ ᱛᱮᱜᱮ ᱱᱚᱣᱟ ᱪᱩᱣᱟᱹᱲ ᱵᱤᱫᱽᱨᱳᱦᱚ ᱫᱚ ᱦᱩᱭ ᱞᱮᱱᱟ᱾ ᱚᱱᱟᱛᱮ ᱱᱚᱰᱮ ᱨᱮᱱ ᱱᱩᱠᱩ ᱵᱷᱩᱢᱤᱡᱽ ᱠᱚ ᱱᱩᱭ ᱫᱤᱥᱟᱹ ᱫᱚᱦᱚ ᱞᱟᱹᱜᱤᱫ ᱛᱮ ᱱᱚᱰᱮ ᱩᱱᱤᱭᱟᱜ ᱢᱩᱨᱛᱤ ᱠᱚ ᱥᱛᱷᱟᱯᱚᱱ ᱠᱮᱫᱟ᱾ ᱪᱮᱫᱟᱜ ᱵᱟᱝᱢᱟ ᱵᱤᱨ ᱥᱚᱦᱤᱫ ᱠᱚᱣᱟᱜ ᱢᱩᱴᱷᱟᱹᱱ ᱟᱹᱛᱩ ᱴᱚᱴᱷᱟ ᱨᱮ ᱵᱟᱝ ᱛᱟᱦᱮᱱ ᱠᱷᱟᱹᱛᱤᱨ ᱵᱷᱩᱢᱤᱡᱽ ᱥᱚᱢᱟᱡᱽ ᱨᱤᱱ ᱯᱟᱴᱷᱚᱠ ᱯᱟᱴᱷᱚᱠᱤᱭᱟᱹ ᱠᱚ ᱟᱠᱚᱨᱤᱱ ᱢᱚᱦᱟᱱᱟᱭᱚᱠ ᱤᱫᱤ ᱠᱟᱛᱮ ᱱᱟᱥᱮ ᱦᱚᱸ ᱱᱟᱜᱟᱢ ᱥᱮᱸᱫᱽᱨᱟ ᱠᱟᱛᱮ ᱵᱟᱝ ᱠᱚ ᱧᱟᱢᱮᱜᱼᱟ᱾ ᱚᱱᱟ ᱠᱷᱟᱹᱛᱤᱨ ᱜᱮ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱵᱟᱸᱠᱩᱲᱟ ᱡᱮᱞᱟ ᱠᱩᱢᱩᱴ ᱦᱚᱛᱮᱛᱮ ᱩᱱᱤᱭᱟᱜ ᱢᱩᱴᱷᱟᱹᱱ ᱫᱚᱠᱚ ᱛᱷᱟᱯᱚᱱ ᱠᱮᱜᱼᱟ᱾ 8 ᱱᱚᱢᱵᱚᱨ ᱯᱮᱡᱽ ᱨᱮ ᱮᱠᱫᱚᱢ ᱯᱚᱨᱤᱥᱠᱟᱨ ᱵᱷᱟᱵᱛᱮ ᱚᱞ ᱢᱮᱱᱟᱜᱼᱟ, Jagannath Patar, the Dampara chief, was probably the father of Baijnath Singh and grandfather of Raghunath Singh, who rebelled in 1798 to 1810. ᱚᱨᱛᱷᱟᱛ ᱱᱚᱰᱮ ᱱᱮᱨᱮ ᱡᱟᱦᱟᱸ ᱢᱮᱱ ᱛᱟᱱᱟ ᱪᱤ ᱡᱚᱜᱚᱱᱱᱟᱛᱷ ᱯᱟᱛᱚᱨ ᱡᱟᱦᱟᱸ ᱫᱷᱚᱞᱵᱷᱩᱢ ᱨᱮᱱ ᱪᱤᱯ ᱚᱨᱛᱷᱟᱛ ᱯᱨᱚᱫᱷᱟᱱ ᱛᱟᱦᱮᱸ ᱠᱟᱱᱟ, ᱤᱱᱟᱹ ᱨᱮᱱ ᱦᱚᱱ ᱮᱨᱟ, ᱦᱚᱱ ᱫᱚ ᱛᱟᱦᱮᱸ ᱠᱟᱱᱟ ᱵᱳᱭᱡᱚᱱᱟᱛᱷ ᱥᱤᱝ, ᱤᱱᱟᱹ ᱨᱮᱱ ᱦᱚᱱ ᱫᱚ ᱛᱟᱦᱮᱸ ᱠᱟᱱᱟ ᱨᱚᱜᱷᱩᱱᱟᱛᱷ ᱥᱤᱝ᱾ ᱱᱤᱭᱟᱹ ᱠᱟᱡᱤ ᱛᱮ ᱮᱛᱚ ᱛᱟᱱᱟ ᱪᱤ ᱱᱤᱭᱟᱹ ᱨᱚᱜᱷᱩᱱᱟᱛᱷ ᱫᱚ ᱱᱤᱭᱟᱹ ᱮᱱ ᱡᱟᱭᱜᱟ ᱨᱮᱱ ᱡᱚᱢᱤᱫᱟᱨ ᱵᱤᱫᱽᱨᱳᱦᱤ ᱛᱟᱦᱮᱸ ᱠᱟᱱᱟ᱾ ᱱᱤᱭᱟᱹ ᱫᱚ ᱤᱧᱟᱹᱜ ᱠᱟᱡᱤ ᱫᱚ ᱠᱟ ᱛᱟᱱᱟ, ᱱᱤᱭᱟᱹ ᱫᱚ ᱡᱟᱦᱟᱸ ᱵᱷᱩᱢᱤᱡᱽ ᱨᱤᱵᱷᱚᱞᱴ ᱢᱮᱱᱟᱜᱼᱟ, ᱱᱤᱭᱟᱹ ᱨᱤᱵᱷᱚᱞᱴ ᱨᱮ ᱚᱞ ᱢᱮᱱᱟᱜᱼᱟ᱾ ᱮᱵᱚᱝ ᱱᱤᱭᱟᱹ ᱫᱚ ᱡᱟᱦᱟᱸ ᱱᱤᱭᱟᱹ ᱫᱚ ᱢᱮᱱ ᱤᱪᱤ ᱛᱟᱱᱟ, ᱱᱤᱭᱟᱹ ᱫᱚ ᱨᱮᱠᱚᱨᱰ ᱢᱮᱱᱟᱜᱼᱟ, ᱢᱮᱫᱽᱱᱤᱯᱩᱨ ᱰᱤᱥᱴᱨᱤᱠᱴ ᱨᱮᱠᱚᱨᱰ, 4 ᱱᱚᱢᱵᱚᱨ ᱯᱮᱡᱽ ᱨᱮ, 4 ᱱᱚᱢᱵᱚᱨ ᱮᱵᱚᱝ 70 ᱱᱚᱢᱵᱚᱨ ᱤᱭᱟᱹ ᱨᱮ, 70 ᱱᱚᱢᱵᱚᱨ ᱥᱤᱨᱟ ᱨᱮ ᱱᱚᱣᱟ ᱚᱞ ᱢᱮᱱᱟᱜᱼᱟ᱾ ᱱᱤᱭᱟᱹ ᱫᱚ ᱤᱧᱟᱹᱜ ᱠᱟᱡᱤ ᱠᱟ ᱛᱟᱱᱟ, ᱱᱤᱭᱟᱹ ᱫᱚ ᱤᱝᱨᱮᱡᱽ ᱡᱟᱦᱟᱸᱭ ᱨᱟᱭᱴᱟᱨ ᱠᱚ ᱛᱟᱦᱮᱸ ᱠᱟᱱᱟ, ᱤᱱᱟᱹ ᱠᱚ ᱚᱞ ᱟᱠᱟᱫᱼᱟ᱾ ᱟᱠᱚ ᱩᱱ ᱥᱚᱢᱚᱭ ᱡᱟᱦᱟᱸ ᱰᱟᱭᱨᱤ ᱠᱚ ᱢᱮᱱᱴᱮᱱ ᱛᱟᱦᱮᱸ, ᱤᱱᱟᱹ ᱨᱮ ᱚᱞ ᱢᱮᱱᱟᱜᱼᱟ᱾ ᱱᱤᱭᱟᱹ ᱫᱚ ᱤᱧᱟᱹᱜ ᱠᱟᱡᱤ ᱠᱟ ᱛᱟᱱᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱥᱟᱱᱛᱟᱲ ᱵᱤᱫᱽᱫᱨᱚᱦᱚ ᱠᱷᱚᱱ ᱮᱛᱚᱦᱚᱵ ᱠᱟᱛᱮ ᱪᱩᱣᱟᱲ ᱵᱤᱫᱽᱫᱨᱚᱦᱚ ᱞᱮᱠᱟᱱ ᱟᱭᱢᱟ ᱵᱤᱫᱽᱫᱨᱚᱦᱚ ᱜᱮ ᱦᱩᱭ ᱞᱮᱱᱟ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ᱾ ᱛᱚᱵᱮ ᱟᱱᱟᱝ ᱵᱷᱟᱨᱚᱛ ᱫᱤᱥᱚᱢ ᱨᱮᱱ ᱟᱹᱫᱤᱢ ᱟᱹᱫᱤᱵᱟᱹᱥᱤ ᱠᱚ ᱱᱤᱛ ᱟᱯᱱᱟᱨᱟᱜ ᱦᱩᱸᱰᱟᱹ ᱡᱩᱲᱩ ᱠᱷᱚᱱ ᱮᱛᱚᱦᱚᱵ ᱞᱮᱠᱟ ᱥᱟᱹᱫᱷᱤᱱ ᱫᱤᱥᱚᱢ ᱨᱮ ᱥᱟᱹᱫᱷᱤᱱ ᱞᱮᱠᱟ ᱢᱮᱱᱟᱜ ᱟᱠᱟᱫ ᱠᱚᱣᱟ᱾ সেই পরাধীন ভারতবর্ষের ইতিহাস খ্যাত চুয়াড় যে বিদ্রোহ, সেই চুয়াড় বিদ্রোহের মহানায়ক রঘুনাথ সিং ভূমিজের আবক্ষ মূর্তি আজকে উন্মোচন করা হলো। ইনি ছিলেন, আপনারা প্রত্যেকে জানেন যে পরাধীন ভারতবর্ষের 1763 থেকে 1833 খ্রিস্টাব্দ পর্যন্ত যে চুয়াড় বিদ্রোহ প্রথম এবং দ্বিতীয় পর্যায়, তৎসহ যে ভূমিজ বিদ্রোহ, সেই চুয়াড় বিদ্রোহের মহানায়ক হিসাবে এই পরাধীন ভারতবর্ষের ব্রিটিশ শাসনের বিরুদ্ধে তিনি সংগ্রাম করেছিলেন এবং নিজের জীবনকে উৎসর্গ করেছিলেন। সে কারণেই ইতিহাসে আজ তিনি চুয়াড় বিদ্রোহের মহানায়ক হিসাবে আজ সর্বজন বিদিত এবং পরিচিত। ᱢᱮᱱᱠᱷᱟᱱ ᱩᱱᱠᱩ ᱨᱤᱱ ᱵᱤᱨ ᱵᱟᱱᱴᱟ ᱥᱮ ᱢᱚᱦᱟᱱᱟᱭᱚᱠ ᱠᱚᱣᱟᱜ ᱢᱩᱴᱷᱟᱹᱱ ᱟᱹᱛᱩ ᱴᱚᱴᱷᱟ ᱨᱮ ᱵᱟᱝ ᱛᱟᱦᱮᱸ ᱠᱷᱟᱹᱛᱤᱨ ᱚᱱᱟ ᱜᱟᱛᱟᱠ ᱨᱤᱱ ᱦᱚᱲ ᱠᱚ ᱟᱠᱚᱣᱟᱜ ᱱᱟᱜᱟᱢ ᱥᱮᱱ ᱡᱟᱹᱥᱛᱤ ᱵᱟᱝ ᱠᱚ ᱠᱚᱭᱚᱜᱟᱜ ᱠᱟᱱᱟ᱾ ᱚᱱᱟ ᱠᱷᱟᱹᱛᱤᱨ ᱜᱮ ᱵᱷᱩᱢᱤᱡᱽ ᱥᱚᱢᱟᱡᱽ ᱨᱤᱱ ᱟᱹᱜᱩᱣᱟᱱ ᱠᱚ ᱱᱚᱝᱠᱟ ᱞᱮᱠᱟᱱᱟᱜ ᱠᱟᱹᱢᱤ ᱦᱚᱨᱟ ᱛᱮᱠᱚ ᱵᱚᱲᱦᱮᱭᱮᱱᱟ᱾ চুয়াড় বিদ্রোহের রঘুনাথ সিংয়ের যে মূর্তি আমরা উদ্বোধন করেছি বা উন্মোচন করেছি, চুয়াড় বিদ্রোহের মহানায়ক রঘুনাথ সিংকে আমরা সম্মান জানিয়েছি মহানায়ক হিসাবে। কেন না, রঘুনাথ সিংয়ের পিতামহ অর্থাৎ দাদু, তিনিও চুয়াড় বিদ্রোহের নেতৃত্ব দিয়েছিলেন, অর্থাৎ চুয়াড় বিদ্রোহের সূচনাকারী যাকে বলা হয় জগন্নাথ সিংকে। এবং জগন্নাথ সিংয়ের পুত্র হচ্ছেন বৈদ্যনাথ সিং, তিনিও চুয়াড় বিদ্রোহের নেতৃত্ব দিয়েছেন এবং শহীদ হয়েছেন। এবং তারই সন্তান রঘুনাথ সিং। ফলে স্বাভাবিকভাবে ভূমিজ সমাজের কাছে অত্যন্ত একটা গর্বের বিষয় যে একই পরিবারে, একই বংশে তিনজন নেতৃত্ব যারা চুয়াড় বিদ্রোহকে নেতৃত্ব দান করেছেন। ফলে আমাদের কাছে তিনি মহানায়ক। হেমব্রম গোত্র মানে আমাদের ভূমিজদের যে সমস্ত গোত্রগুলো আছে, কিলিগুলো আছে, সেই কিলিগুলোর মধ্যে একটা হচ্ছে হেমব্রম গোত্র। অর্থাৎ হেমব্রম গোত্রের যে প্রতীক, সেটা হচ্ছে একটা পাখি বিশেষ। সেই ধার্মিক যে প্রতীক, সেই প্রতীকের এখানে হারসালি, অর্থাৎ হেমব্রম গোত্রের মানুষ তাদের পরিবারের কোনো যদি সদস্য মারা যায়, সদস্যা মারা যায়, তার হাড়কে আমরা এই গোত্র যে স্থল, এখানে হাড়কে নিয়ে এসে আমরা স্থাপন করব, অর্থাৎ পাথর গাড়বো, যেটাকে আমরা বিদ্দিরি বলে থাকি। আজকে সেটারই আজকে শুদ্ধিকরণ করা হলো এই হারসালিতে। ᱵᱟᱰᱟᱭ ᱡᱚᱝ ᱠᱟᱛᱷᱟ ᱠᱟᱱᱟ, ᱵᱟᱝᱢᱟ ᱚᱱᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱛᱟᱦᱮᱸ ᱠᱟᱱᱟ ᱮᱢᱮᱞᱮ ᱡᱳᱥᱱᱟ ᱢᱟᱱᱰᱤ ᱞᱮᱠᱟᱱ ᱟᱭᱢᱟ ᱥᱚᱢᱟᱡᱽ ᱥᱮᱵᱤ ᱠᱚᱜᱮ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱮᱱᱟᱜ ᱵᱚᱞᱨᱟᱢᱯᱩᱨ ᱠᱚᱞᱮᱡᱽ ᱨᱮ ᱫᱟᱨᱟᱭ ᱠᱟᱱ 2023 ᱥᱮᱥᱚᱱ ᱨᱮ ᱥᱟᱱᱛᱟᱲ ᱛᱮ ᱯᱟᱥ ᱠᱳᱨᱥ ᱥᱟᱶᱛᱮ ᱚᱱᱟᱨᱥ ᱠᱳᱨᱥ ᱪᱟᱹᱞᱩ ᱦᱩᱭᱩᱜ ᱢᱟ᱾ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱯᱩᱨᱩᱞᱤᱭᱟᱹ ᱰᱤᱥᱴᱨᱤᱠᱴ ᱠᱚᱢᱤᱴᱤ ᱦᱚᱛᱮᱛᱮ ᱠᱚᱞᱮᱡᱽ ᱨᱮᱱ ᱯᱨᱤᱱᱥᱤᱯᱟᱞ ᱫᱟᱹᱵᱤ ᱥᱟᱠᱟᱢ ᱠᱚ ᱪᱟᱞ ᱟᱫᱮᱭᱟ᱾ ᱵᱟᱲᱟᱭ ᱠᱟᱱᱟ ᱵᱟᱝᱢᱟ ᱱᱚᱣᱟ ᱢᱟᱲᱟᱝ ᱦᱚᱸ ᱟᱨᱦᱚᱸ ᱟᱭᱢᱟ ᱜᱚᱱᱚᱴᱷᱚᱱ ᱜᱮ ᱥᱟᱱᱛᱟᱲ ᱯᱟᱹᱨᱥᱤ ᱛᱮ ᱥᱮᱪᱮᱫ ᱦᱩᱭᱩᱜ ᱢᱟ ᱢᱮᱱᱛᱮ ᱫᱟᱹᱵᱤ ᱥᱟᱠᱟᱢ ᱠᱚ ᱪᱟᱞ ᱟᱠᱟᱫᱟ, ᱢᱮᱱᱠᱷᱟᱱ ᱱᱤᱛ ᱫᱷᱟᱹᱵᱤᱡ ᱵᱟᱝ ᱪᱟᱞᱟᱣ ᱟᱠᱟᱱᱟ᱾ ᱚᱱᱟᱛᱮ ᱜᱚᱱᱚᱴᱷᱚᱱ ᱨᱮᱱ ᱠᱟᱹᱢᱤᱭᱟᱱ ᱠᱚ ᱫᱚᱦᱲᱟ ᱛᱮ ᱟᱨᱚ ᱫᱟᱹᱵᱤ ᱥᱟᱠᱟᱢ ᱠᱚ ᱪᱟᱞ ᱟᱫᱮᱭᱟ᱾ ᱯᱷᱩᱴᱮ ᱠᱟᱱᱟ᱾ ᱥᱟᱱᱛᱟᱲ ᱵᱟᱡᱟᱨ᱾ ᱛᱚ ᱛᱮᱦᱮᱧ ᱱᱤᱭᱟᱹ ᱛᱤᱠᱤᱱ ᱵᱮᱲᱟ ᱨᱮ ᱱᱤᱭᱟᱹ ᱵᱚᱞᱚᱨᱟᱢ ᱠᱚᱞᱮᱡᱽ ᱫᱚ ᱪᱮᱫ ᱞᱟᱹᱜᱤᱫ ᱵᱚᱱ ᱦᱮᱡ ᱥᱮᱴᱮᱨ ᱟᱠᱟᱱᱟ? ᱛᱮᱦᱮᱧ ᱱᱚᱰᱮ ᱦᱮᱡ ᱦᱩᱭ ᱠᱟᱱᱟ ᱱᱚᱣᱟ ᱵᱚᱞᱚᱨᱟᱢᱯᱩᱨ ᱠᱚᱞᱮᱡᱽ ᱨᱮ ᱯᱨᱤᱱᱥᱤᱯᱟᱞ ᱴᱷᱮᱱ ᱰᱤᱢᱟᱱᱰ ᱥᱟᱢᱟᱝ ᱥᱟᱠᱟᱢ ᱮᱢ ᱥᱚᱫᱚᱨ ᱞᱟᱹᱜᱤᱫ᱾ ᱰᱤᱢᱟᱱᱰ ᱫᱚ ᱦᱩᱭᱩᱜ ᱠᱟᱱᱟ ᱱᱚᱣᱟ ᱵᱚᱞᱚᱨᱟᱢᱯᱩᱨ ᱠᱚᱞᱮᱡᱽ ᱨᱮ ᱡᱟᱛᱮ ᱫᱟᱨᱟᱭ ᱠᱟᱱ 2023 ᱥᱮᱨᱢᱟ ᱨᱮ ᱯᱟᱥ ᱮᱵᱚᱝ ᱚᱱᱟᱨᱥ ᱨᱮ ᱥᱟᱱᱛᱟᱲᱤ ᱥᱟᱵᱡᱮᱠᱴ ᱟᱨᱠᱤ ᱵᱤᱥᱚᱭ ᱱᱚᱣᱟ ᱪᱟᱹᱞᱩᱜ ᱢᱟ, ᱱᱚᱣᱟ ᱫᱟᱹᱵᱤ ᱥᱟᱠᱟᱢ ᱮᱢ ᱞᱟᱹᱜᱤᱫ ᱱᱚᱰᱮ ᱵᱚᱞᱚᱨᱟᱢᱯᱩᱨ ᱠᱚᱞᱮᱡᱽ ᱥᱮᱴᱮᱨ ᱦᱩᱭ ᱠᱟᱱᱟ᱾ ᱮᱵᱚᱝ ᱢᱤᱫ ᱜᱷᱟᱹᱲᱤ ᱞᱟᱦᱟ ᱯᱨᱤᱱᱥᱤᱯᱟᱞ ᱢᱮᱰᱟᱢ ᱴᱷᱮᱱ ᱱᱚᱣᱟ ᱫᱟᱹᱵᱤ ᱥᱟᱠᱟᱢ ᱥᱟᱢᱟᱝ ᱦᱩᱭᱱᱟ, ᱩᱱᱤ ᱴᱷᱮᱱ ᱮᱢ ᱦᱩᱭᱱᱟ᱾ ᱟᱭᱢᱟ ᱟᱹᱫᱤᱵᱟᱹᱥᱤ ᱯᱟᱹᱴᱷᱩᱣᱟᱹ ᱜᱮ ᱥᱮᱪᱮᱫ ᱠᱟᱛᱮ ᱨᱮᱦᱚᱸ ᱠᱟᱹᱣᱰᱤ ᱟᱨᱡᱟᱣ ᱨᱮᱱᱟᱜ ᱯᱟᱱᱛᱷᱟ ᱵᱟᱝ ᱠᱷᱟᱹᱛᱤᱨ ᱵᱟᱦᱨᱮ ᱫᱤᱥᱚᱢ ᱛᱮ ᱱᱟᱞᱦᱟ ᱛᱩᱢᱟᱹᱞ ᱞᱟᱹᱜᱤᱫ ᱠᱚ ᱪᱟᱞᱟᱜ ᱠᱟᱱᱟ᱾ ᱚᱱᱟ ᱠᱷᱟᱹᱛᱤᱨ ᱜᱮ ᱟᱹᱫᱤᱵᱟᱹᱥᱤ ᱛᱷᱚᱠ ᱨᱮᱱ ᱯᱟᱹᱴᱷᱩᱣᱟᱹ ᱜᱤᱫᱽᱨᱟᱹ ᱥᱮ ᱵᱮᱠᱟᱨ ᱟᱠᱟᱱ ᱦᱚᱲ ᱠᱚ ᱱᱟᱞᱦᱟ ᱛᱩᱢᱟᱹᱞ ᱵᱟᱝ ᱪᱟᱞᱟᱣ ᱠᱟᱛᱮ ᱵᱮᱯᱟᱨ ᱠᱟᱛᱮ ᱨᱮᱦᱚᱸ ᱟᱠᱚᱣᱟᱜ ᱜᱷᱟᱨᱚᱸᱡᱽ ᱠᱚ ᱪᱟᱞᱟᱣ ᱢᱟ ᱢᱮᱱᱛᱮ ᱫᱤᱥᱟᱹ ᱩᱫᱩᱜ ᱟᱠᱚ ᱠᱟᱱᱟᱭ ᱵᱟᱨᱤᱯᱟᱫᱟ ᱨᱮᱱᱟᱜ ᱡᱩᱢᱤᱫ ᱯᱷᱮᱠᱥᱚᱱ, ᱡᱟᱦᱟᱸ ᱫᱚ 2019 ᱥᱟᱹᱦᱤᱛ ᱠᱷᱚᱱ ᱪᱟᱞᱟᱜ ᱠᱟᱱᱟ᱾ ᱵᱟᱲᱟᱭ ᱠᱟᱱᱟ ᱵᱟᱝᱢᱟ ᱚᱱᱟ ᱴᱷᱟᱶ ᱠᱷᱚᱱ ᱟᱭᱢᱟ ᱟᱹᱫᱤᱵᱟᱹᱥᱤ ᱜᱟᱛᱟᱠ ᱨᱮᱱ ᱦᱚᱲ ᱜᱮ ᱠᱟᱹᱣᱰᱤ ᱟᱨᱡᱟᱣ ᱠᱟᱛᱮ ᱜᱷᱟᱨᱚᱸᱡᱽ ᱠᱚ ᱪᱟᱞᱟᱣ ᱮᱫᱟ᱾ ᱡᱚᱦᱟᱨ, ᱟᱹᱞᱤᱧᱟᱜ ᱧᱩᱛᱩᱢ ᱫᱚ ᱱᱟᱦᱟᱜ ᱡᱩᱞᱤ ᱥᱚᱨᱮᱱ᱾ ᱱᱚᱣᱟ ᱡᱩᱢᱤᱫ ᱯᱷᱮᱥᱚᱱ ᱫᱚᱠᱟᱱ ᱨᱮ ᱱᱟᱦᱟᱜ ᱢᱮᱱᱮᱡᱟᱨ ᱯᱳᱥᱴ ᱛᱮ ᱴᱷᱟᱶ ᱠᱚ ᱮᱢ ᱟᱠᱟᱫ ᱞᱤᱧᱟ᱾ ᱟᱨ ᱢᱟᱲᱟᱝ ᱫᱚ ᱱᱚᱣᱟ ᱫᱚᱠᱟᱱ ᱫᱚ ᱱᱟᱦᱟᱜ ᱡᱩᱢᱤᱫ ᱟᱠᱷᱲᱟ ᱛᱮ ᱛᱟᱦᱮᱸ ᱞᱮᱱᱟ᱾ ᱚᱱᱟ ᱯᱚᱨᱮ ᱡᱮᱦᱮᱛᱩ ᱱᱚᱣᱟ ᱫᱚᱠᱟᱱ ᱨᱮ ᱱᱟᱦᱟᱜ ᱯᱷᱮᱥᱚᱱ ᱦᱚᱨᱚᱜ ᱵᱟᱸᱫᱮ ᱞᱮ ᱤᱭᱟᱹ ᱠᱮᱜᱼᱟ ᱢᱮᱱᱛᱮ, ᱱᱚᱣᱟ ᱡᱩᱢᱤᱫ ᱧᱩᱛᱩᱢ ᱟᱠᱷᱲᱟ ᱫᱚ ᱱᱟᱦᱟᱜ ᱞᱮ ᱪᱮᱧᱡᱽ ᱠᱮᱜᱼᱟ ᱡᱩᱢᱤᱫ ᱯᱷᱮᱥᱚᱱ ᱛᱮ᱾ ᱟᱨ ᱱᱤᱛᱚᱜ ᱫᱚ ᱡᱩᱢᱤᱫ ᱧᱩᱛᱩᱢ ᱛᱮ ᱢᱤᱫᱴᱤᱡ ᱠᱳᱢᱯᱟᱱᱤ, ᱡᱩᱢᱤᱫ ᱤᱱᱴᱟᱨᱯᱨᱟᱭᱡᱮᱥ LLP ᱞᱮ ᱪᱟᱹᱞᱩ ᱟᱠᱟᱫᱼᱟ ᱱᱟᱦᱟᱜ᱾ ᱟᱨ ᱱᱚᱣᱟ LLP through ᱛᱮᱜᱮ ᱱᱚᱣᱟ ᱞᱩᱜᱽᱲᱤ ᱫᱚᱠᱟᱱ ᱟᱨ ᱢᱤᱫᱴᱤᱡ ᱥᱤᱢ, ᱫᱮᱥᱤ ᱥᱤᱢ ᱯᱷᱟᱨᱢ ᱞᱮ ᱪᱟᱹᱞᱩ ᱟᱠᱟᱫᱼᱟ ᱱᱟᱦᱟᱜ᱾ ᱛᱤᱥ ᱯᱮ ᱮᱦᱚᱵ ᱞᱮᱫᱟ? ᱱᱚᱣᱟ ᱡᱩᱢᱤᱫ ᱯᱷᱮᱥᱚᱱ ᱫᱚ ᱱᱟᱦᱟᱜ ᱟᱞᱮᱭᱟᱜ ᱫᱚ ᱫᱚᱠᱟᱱ ᱫᱚ ᱱᱟᱦᱟᱜ 2019 6 ᱯᱷᱮᱵᱽᱨᱩᱣᱟᱨᱤ ᱟᱵᱚᱣᱟᱜ ᱥᱟᱱᱛᱟᱲ ᱦᱟᱜ ᱱᱟᱣᱟ ᱥᱮᱨᱢᱟ ᱛᱟᱦᱮᱸ ᱞᱮᱱᱟ, ᱚᱱᱟ ᱦᱤᱞᱳᱜ ᱞᱮ ᱮᱛᱚᱦᱚᱵ ᱞᱮᱜᱼᱟ᱾ ᱪᱮᱫ ᱩᱭᱦᱟᱹᱨ ᱯᱮ ᱫᱚᱦᱚ ᱟᱠᱟᱫᱼᱟ ᱱᱚᱣᱟ ᱮᱛᱚᱦᱚᱵ ᱨᱮᱱᱟᱜ, ᱪᱮᱫ ᱩᱭᱦᱟᱹᱨ ᱪᱮᱫ ᱢᱮᱱᱟᱜᱼᱟ? ᱩᱭᱦᱟᱹᱨ ᱫᱚ ᱛᱟᱵᱚ ᱟᱵᱚ ᱱᱚᱰᱮ ᱱᱟᱦᱟᱜ ᱡᱟᱦᱟᱸ ᱛᱤᱱᱟᱹᱜ ᱪᱟᱹᱠᱨᱤ ᱦᱩᱭᱩᱜ ᱵᱟᱝ ᱪᱟᱹᱠᱨᱤ ᱦᱚᱲ ᱦᱚᱸ ᱡᱚᱛᱚ ᱜᱮ ᱱᱟᱦᱟᱜ ᱫᱤᱠᱩ ᱴᱷᱮᱱ ᱜᱮᱵᱚ ᱠᱤᱨᱤᱧ ᱟᱹᱠᱷᱨᱤᱧᱮᱜᱼᱟ᱾ ᱟᱫᱚ ᱱᱚᱣᱟ ᱡᱩᱢᱤᱫ ᱱᱟᱦᱟᱜ ᱱᱚᱣᱟ ᱩᱭᱦᱟᱹᱨ ᱛᱮ ᱮᱦᱚᱵ ᱠᱮᱜᱼᱟ ᱞᱮ ᱡᱮ ᱟᱵᱚ ᱥᱟᱱᱛᱟᱲ ᱦᱚᱲ ᱫᱚ ᱫᱤᱠᱩ ᱴᱷᱮᱱ ᱜᱮ ᱪᱮᱫᱟᱜ ᱵᱚ ᱠᱤᱨᱤᱧ ᱟᱹᱠᱷᱨᱤᱧᱟ? ᱟᱵᱚ ᱫᱤᱠᱩ ᱠᱚ ᱮᱲᱮ ᱵᱚ ᱠᱟᱱᱟ, ᱱᱚᱣᱟ ᱫᱤᱠᱩ ᱥᱚᱢᱟᱡᱽ ᱨᱮᱵᱚ ᱛᱟᱦᱮᱱ ᱠᱟᱱᱟ ᱢᱮᱱᱛᱮ᱾ ᱟᱫᱚ ᱟᱞᱮ ᱞᱮ ᱩᱭᱦᱟᱹᱨ ᱠᱮᱜᱼᱟ, ᱡᱩᱫᱤ ᱟᱵᱚ ᱦᱚᱸ ᱫᱚᱠᱟᱱ ᱵᱚ ᱪᱟᱹᱞᱩᱭᱟ ᱟᱨ ᱟᱵᱚ ᱡᱟᱹᱛ ᱦᱚᱲ, ᱢᱟᱱᱮ ᱟᱵᱚ ᱥᱟᱱᱛᱟᱲ ᱡᱟᱦᱟᱸ ᱛᱤᱱᱟᱹᱜ ᱥᱟᱱᱛᱟᱲ ᱦᱩᱭᱩᱜ, ᱟᱹᱫᱤᱵᱟᱹᱥᱤ ᱦᱚᱲ ᱡᱟᱦᱟᱸ ᱛᱤᱱᱟᱹᱜ ᱦᱩᱭᱩᱜ ᱠᱚ, ᱡᱚᱛᱚ ᱡᱮᱱᱩᱭᱮᱱ ᱨᱮᱴ ᱛᱮ ᱡᱩᱫᱤ ᱡᱤᱱᱤᱥ ᱵᱚ ᱮᱢ ᱫᱟᱲᱮᱭᱟᱠᱚ ᱠᱷᱟᱱ ᱫᱚ ᱟᱵᱚ ᱱᱚᱣᱟ ᱫᱤᱠᱩ ᱴᱷᱮᱱ ᱠᱷᱚᱱ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱮᱣᱥᱨᱤ VCDC ᱴᱚᱴᱷᱟ ᱨᱮ NGO ᱯᱟᱦᱴᱟ ᱠᱷᱚᱱ ᱢᱤᱫ ᱢᱟᱨᱟᱝ ᱨᱮᱞᱤ ᱠᱚ ᱥᱟᱯᱲᱟᱣ ᱞᱮᱫᱟ᱾ ᱚᱱᱟ ᱨᱮᱞᱤ ᱨᱮᱫᱚ ᱡᱷᱚᱛᱚ ᱜᱟᱛᱟᱠ ᱨᱮᱱ ᱦᱚᱲ ᱜᱮ ᱥᱮᱴᱮᱨ ᱠᱚ ᱛᱟᱦᱮᱸ ᱠᱟᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱟᱥᱟᱢ ᱨᱮᱱ ᱡᱷᱚᱛᱚ ᱟᱹᱫᱤᱵᱟᱹᱥᱤ ᱦᱚᱲ ᱫᱚ ᱥᱟᱱᱛᱤ ᱛᱮ ᱛᱟᱦᱮᱸ ᱞᱟᱹᱜᱤᱫ ᱠᱩᱨᱩᱢᱩᱴᱩᱭ ᱫᱟᱠᱚ ᱟᱨ ᱚᱱᱟ ᱛᱮᱜᱮ ᱢᱤᱴᱤᱝ ᱦᱚᱸᱠᱚ ᱠᱚᱨᱟᱣ ᱠᱮᱫᱟ ᱟᱨ ᱫᱤᱥᱚᱢ ᱦᱚᱲ ᱦᱚᱸᱠᱚ ᱥᱚᱱᱛᱚᱨᱮᱫ ᱠᱚᱣᱟ᱾ ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱟᱥᱟᱢ ᱯᱚᱱᱚᱛ ᱨᱮ ᱡᱷᱚᱛᱚ ᱜᱟᱛᱟᱠ ᱨᱮᱱ ᱦᱚᱲ ᱜᱮ ᱡᱟᱦᱟᱱ ᱵᱟᱝ ᱡᱟᱦᱟᱱ ᱮᱴᱠᱮᱴᱚᱬᱮ ᱨᱮᱠᱚ ᱯᱟᱲᱟᱣ ᱠᱟᱱᱟ᱾ ᱚᱱᱟ ᱠᱚᱨᱮ ᱠᱷᱚᱱ ᱥᱟᱱᱛᱤ ᱛᱟᱦᱮᱱ ᱞᱟᱹᱜᱤᱫ ᱛᱮ ᱟᱥᱟᱢ ᱯᱚᱱᱚᱛ ᱨᱮ ᱡᱷᱚᱛᱚ ᱜᱟᱛᱟᱠ ᱨᱮᱱ ᱦᱚᱲ ᱜᱮ ᱢᱤᱫ ᱠᱟᱛᱮ ᱢᱤᱫ ᱨᱮᱞᱤ ᱠᱚ ᱠᱚᱨᱟᱣ ᱠᱮᱜᱼᱟ᱾ ᱚᱱᱟ ᱨᱮᱞᱤ ᱫᱚ ᱥᱟᱡᱟᱣ ᱥᱟᱯᱲᱟᱣ ᱞᱮᱜᱼᱟᱭ NGO ᱯᱟᱦᱴᱟ ᱠᱷᱚᱱ᱾ NGO ᱨᱮᱱ ᱦᱚᱲ ᱠᱚ ᱠᱩᱨᱩᱢᱩᱴᱩ ᱠᱮᱜᱼᱟ, ᱚᱱᱟᱨᱮ ᱟᱛᱳ ᱴᱚᱞᱟ ᱨᱮᱱ ᱥᱟᱱᱟᱢ ᱦᱚᱲ ᱠᱚ ᱜᱚᱲᱚ ᱜᱚᱯᱚᱲᱚ ᱟᱫᱟ, ᱡᱟᱦᱟᱸ ᱫᱚ ᱥᱟᱱᱛᱤ ᱥᱚᱢᱟᱡᱽ ᱧᱩᱛᱩᱢᱟᱱ ᱢᱤᱫᱴᱟᱝ ᱥᱞᱳᱜᱟᱱ ᱠᱚ ᱨᱟᱠᱟᱵ ᱠᱮᱜᱼᱟ᱾ ᱵᱟᱰᱟᱭᱚᱜ ᱠᱟᱱᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱦᱚᱲ ᱫᱚᱠᱚ ᱥᱟᱸᱜᱮᱜ ᱠᱟᱱᱟ, ᱢᱮᱱᱠᱷᱟᱱ ᱟᱛᱳ ᱴᱚᱞᱟ ᱨᱮᱱ ᱜᱤᱫᱟᱹᱨ ᱯᱤᱫᱟᱹᱨ ᱠᱚ ᱦᱩᱱᱟᱹᱝ ᱵᱟᱝ ᱠᱚ ᱚᱞ ᱯᱟᱲᱦᱟᱜ ᱠᱟᱱᱟ ᱟᱨ ᱵᱟᱝ ᱚᱞ ᱯᱟᱲᱦᱟᱣ ᱠᱷᱟᱹᱛᱤᱨ ᱛᱮ ᱛᱟᱭᱚᱢ ᱫᱟᱨᱟᱢ ᱩᱱᱠᱩᱣᱟᱜ ᱡᱤᱭᱚᱱ ᱨᱮ ᱩᱱᱠᱩ ᱫᱚ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ ᱚᱠᱚᱭ ᱠᱚᱫᱚ ᱫᱮᱥ ᱵᱤᱫᱮᱥ ᱠᱟᱹᱢᱤ ᱠᱚ ᱪᱟᱞᱟᱜ ᱠᱟᱱᱟ ᱟᱨ ᱫᱮᱥ ᱵᱤᱫᱮᱥ ᱠᱟᱹᱢᱤ ᱠᱚ ᱪᱟᱞᱟᱣ ᱞᱮᱱᱠᱷᱟᱱ ᱟᱹᱰᱤ ᱮᱴᱠᱮᱴᱚᱬᱮ ᱨᱮ ᱥᱮ ᱟᱹᱰᱤ ᱡᱷᱟᱢᱮᱞᱟ ᱨᱮᱠᱚ ᱯᱟᱲᱟᱜ ᱠᱟᱱᱟ᱾ ᱢᱮᱱᱠᱷᱟᱱ ᱦᱩᱰᱤᱧ ᱩᱢᱮᱨ ᱠᱷᱚᱱ ᱜᱮ ᱚᱞ ᱯᱟᱲᱦᱟᱣ ᱵᱟᱝ ᱠᱟᱛᱮ ᱫᱮᱥ ᱵᱤᱫᱮᱥ ᱠᱟᱹᱢᱤ ᱠᱚ ᱪᱟᱞᱟᱜ ᱠᱟᱱᱟ ᱟᱨ ᱟᱠᱚᱣᱟᱜ ᱡᱤᱭᱚᱱ ᱠᱚ ᱵᱮᱨᱵᱟᱫᱮᱫ ᱠᱟᱱ ᱛᱟᱠᱚᱣᱟ᱾ ᱟᱹᱫᱤᱵᱟᱹᱥᱤ ᱜᱟᱛᱟᱠ ᱨᱮᱱ ᱯᱟᱹᱴᱷᱩᱣᱟᱹ ᱜᱤᱫᱽᱨᱟᱹ ᱠᱚ ᱡᱟᱛᱮ ᱚᱞᱚᱜ ᱯᱟᱲᱦᱟᱣ ᱨᱮ ᱢᱚᱱ ᱠᱚ ᱫᱚᱦᱚᱭ ᱢᱟ ᱥᱮ ᱫᱷᱮᱭᱟᱱ ᱠᱚ ᱫᱚᱦᱚᱭ ᱢᱟ, ᱦᱩᱰᱤᱧ ᱩᱢᱮᱨ ᱠᱷᱚᱱ ᱡᱟᱛᱮ ᱫᱮᱥ ᱵᱤᱫᱮᱥ ᱠᱟᱹᱢᱤ ᱠᱟᱹᱥᱱᱤ ᱟᱞᱚ ᱠᱚ ᱪᱟᱞᱟᱜ ᱢᱟ ᱟᱨ ᱟᱛᱳ ᱴᱚᱞᱟ ᱨᱮ ᱛᱟᱦᱮᱸ ᱠᱟᱛᱮ ᱦᱚᱸ ᱡᱟᱛᱮ ᱠᱚ ᱚᱞ ᱯᱟᱲᱦᱟᱣ ᱦᱚᱪᱚ ᱠᱚᱢᱟ᱾ ᱚᱱᱟ ᱥᱟᱶ ᱥᱟᱶᱛᱮ ᱟᱹᱰᱤᱜᱟᱱ ᱦᱚᱱᱚᱛ ᱯᱚᱱᱚᱛ ᱨᱮ ᱡᱟᱦᱟᱸ ᱛᱤᱨᱞᱟᱹ ᱠᱚ ᱪᱮᱛᱟᱱ ᱨᱮ ᱱᱟᱦᱟᱪᱟᱨ ᱧᱮᱞᱚᱜ ᱠᱟᱱᱟ, ᱚᱱᱟ ᱱᱟᱦᱟᱪᱟᱨ ᱠᱟᱹᱢᱤ ᱡᱟᱛᱮ ᱟᱞᱚ ᱦᱩᱭᱩᱜ ᱢᱟ, ᱱᱟᱦᱟᱪᱟᱨ ᱠᱟᱹᱢᱤ ᱠᱷᱚᱱ ᱡᱟᱛᱮ ᱟᱥᱟᱢ ᱨᱮᱱ ᱟᱹᱫᱤᱵᱟᱹᱥᱤ ᱥᱟᱱᱛᱤ ᱨᱮᱠᱚ ᱛᱟᱦᱮᱱ ᱢᱟ, ᱚᱱᱟ ᱤᱫᱤ ᱠᱟᱛᱮ ᱦᱚᱸ ᱠᱚᱢᱤᱴᱤ ᱠᱚ ᱛᱮᱭᱟᱨ ᱟᱠᱟᱫᱟ ᱟᱨ ᱢᱤᱪᱷᱤᱞ ᱛᱟᱞᱟᱛᱮ ᱥᱞᱳᱜᱟᱱ ᱨᱮᱦᱚᱸ ᱠᱚ ᱞᱟᱹᱭ ᱥᱚᱫᱚᱨ ᱠᱮᱜᱼᱟ ᱥᱟᱱᱛᱤ ᱥᱚᱢᱟᱡᱽ ᱢᱮᱱᱛᱮ᱾ ᱛᱮᱦᱮᱧ ᱢᱟᱱᱮ ᱨᱮᱞᱤ ᱨᱮᱱᱟᱜ ᱢᱮᱱ ᱩᱫᱽᱫᱮᱥᱥᱚ ᱫᱚ ᱱᱤᱭᱟᱹ ᱠᱟᱱᱟ, ᱟᱞᱮ ᱯᱨᱚᱛᱮᱠ ᱪᱤᱨᱟᱝ ᱰᱤᱥᱴᱨᱤᱠᱴ ᱨᱮ ᱡᱚᱛᱚ ᱮᱨᱤᱭᱟ ᱨᱮ ᱟᱞᱮ ᱴᱤᱢ ᱞᱮ ᱠᱚᱵᱷᱟᱨ ᱠᱟᱫᱟ᱾ ᱟᱨ ᱢᱮᱱ ᱨᱮᱞᱤ ᱨᱮᱱᱟᱜ ᱩᱫᱽᱫᱮᱥᱥᱚ ᱫᱚ ᱱᱤᱭᱟᱹ ᱠᱟᱱ ᱜᱮᱭᱟ, ᱢᱟᱱᱮ ᱯᱨᱚᱛᱮᱠᱴᱤ ᱜᱷᱟᱨᱚᱸᱡᱽ ᱨᱮ ᱚᱠᱟᱴᱟᱜ ᱥᱟᱱᱛᱤ ᱥᱚᱢᱟᱡᱽ, ᱢᱟᱱᱮ ᱢᱤᱫᱴᱮᱡ ᱥᱟᱱᱛᱤ ᱥᱚᱢᱟᱡᱽ ᱡᱟᱹᱨᱩᱲᱟ᱾ ᱟᱨ ᱯᱨᱚᱛᱮᱠᱴᱤ ᱜᱷᱟᱨᱚᱸᱡᱽ ᱨᱮ ᱟᱵᱚ ᱠᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱢᱮᱱᱟᱜ ᱠᱚᱣᱟ, ᱩᱱᱠᱩᱣᱟᱜ ᱢᱤᱫᱴᱮᱡ ᱟᱯᱚᱫ ᱨᱮ ᱵᱤᱯᱚᱫ ᱨᱮ ᱩᱱᱠᱩ ᱜᱚᱲᱚ ᱡᱟᱛᱮ ᱠᱚ ᱧᱟᱢ ᱢᱟ, ᱟᱨ ᱥᱟᱱᱛᱤ ᱡᱮᱢᱚᱱ ᱩᱱᱠᱩ ᱠᱚ ᱛᱟᱦᱮᱱ ᱢᱟ᱾ ᱟᱨ ᱥᱟᱶ ᱥᱚᱸᱜᱮ ᱛᱮ ᱢᱟᱱᱮ ᱢᱤᱢᱤᱫ ᱜᱚᱴᱮᱡ ᱜᱷᱟᱨᱚᱸᱡᱽ ᱨᱮ ᱡᱟᱛᱮ ᱚᱱᱠᱟ ᱱᱟᱨᱤ ᱱᱤᱨᱡᱟᱛᱚᱱ ᱢᱟᱱᱮ ᱢᱤᱢᱤᱫ ᱜᱚᱴᱮᱡ ᱦᱩᱭᱩᱜ ᱠᱟᱱᱟ, ᱞᱟᱹᱲᱦᱟᱹᱭ ᱡᱷᱚᱜᱽᱲᱟ ᱦᱩᱭᱩᱜ ᱠᱟᱱᱟ, ᱡᱟᱛᱮ ᱚᱱᱟ ᱡᱷᱚᱜᱽᱲᱟ ᱡᱷᱟᱹᱴᱤ ᱠᱷᱚᱡ ᱢᱟᱱᱮ ᱢᱩᱠᱛᱚ ᱠᱚ ᱛᱟᱦᱮᱱ ᱟᱨ ᱥᱟᱱᱛᱤ ᱛᱮᱠᱚ ᱛᱟᱦᱮᱱ᱾ ᱟᱨ ᱟᱞᱮᱭᱟᱜ ᱫᱚ ᱱᱤᱭᱟᱹ ᱠᱟᱱᱟ ᱛᱮᱦᱮᱧᱟᱜ ᱨᱮᱞᱤ ᱫᱚ, ᱢᱟᱱᱮ ᱡᱟᱛᱮ ᱡᱚᱛᱚ ᱟᱵᱚ ᱛᱤᱱᱟᱹᱜ ᱠᱟᱱᱟ ᱵᱚᱱ ᱡᱚᱱᱚᱜᱳᱥᱴᱤ, ᱟᱹᱫᱤᱵᱟᱹᱥᱤ ᱦᱳᱠ, ᱱᱮᱯᱟᱞᱤ ᱦᱳᱠ, ᱵᱳᱰᱳ ᱦᱳᱠ, ᱢᱩᱥᱞᱤᱢ ᱦᱳᱠ, ᱡᱟ ᱡᱟᱵᱚᱛᱤ ᱛᱤᱱᱟᱹᱜ ᱜᱳᱥᱴᱤ ᱢᱮᱱᱟᱜ ᱠᱚᱣᱟ, ᱠᱚᱢᱩᱱᱤᱴᱤ ᱢᱮᱱᱟᱜ ᱠᱚᱣᱟ, ᱚᱱᱟ ᱠᱚ ᱛᱟᱞᱟᱨᱮ ᱢᱟᱱᱮ ᱟᱞᱮ ᱡᱚᱛᱚ ᱥᱟᱱᱛᱤ ᱛᱮ ᱛᱟᱦᱮᱱ, ᱟᱞᱮᱭᱟᱜ ᱞᱮᱠᱟᱛᱮ ᱡᱟᱛᱮ ᱡᱚᱛᱚ ᱦᱚᱲ ᱥᱟᱱᱛᱤ ᱛᱮᱵᱚᱱ ᱛᱟᱦᱮᱱ ᱢᱟ᱾ ᱟᱥᱟᱢ ᱨᱮᱱ ᱟᱹᱫᱤᱵᱟᱹᱥᱤ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱩᱱᱠᱩ ᱫᱚ ᱡᱟᱦᱟᱱ ᱡᱷᱩᱲ ᱡᱷᱟᱢᱮᱞᱟ ᱨᱮ ᱛᱟᱦᱮᱱ ᱵᱟᱝ ᱠᱚ ᱢᱮᱱᱮᱫ ᱠᱟᱱᱟ, ᱩᱱᱠᱩ ᱫᱚ ᱥᱟᱱᱛᱤ ᱛᱮ ᱛᱟᱦᱮᱱ ᱠᱚ ᱢᱮᱱᱮᱫ ᱠᱟᱱᱟ᱾ ᱚᱱᱟ ᱠᱷᱟᱹᱛᱤᱨ ᱛᱮ ᱟᱰᱮ ᱴᱚᱞᱟ ᱨᱮᱱ ᱥᱟᱱᱟᱢ ᱦᱚᱲ ᱠᱚ ᱢᱤᱫ ᱠᱟᱛᱮ ᱟᱨ NGO ᱦᱟᱜ ᱜᱚᱲᱚ ᱛᱮ ᱢᱤᱫ ᱢᱟᱨᱟᱝ ᱨᱮᱞᱤ ᱠᱚ ᱥᱟᱯᱲᱟᱣ ᱞᱮᱫᱼᱟ᱾ ᱚᱱᱟ ᱨᱮᱞᱤ ᱨᱮᱫᱚ ᱡᱷᱚᱛᱚ ᱜᱟᱛᱟᱠ ᱨᱮᱱ ᱦᱚᱲ ᱜᱮᱠᱚ ᱢᱤᱫ ᱞᱮᱱ ᱛᱟᱦᱮᱸᱫ ᱟᱨ ᱡᱷᱚᱛᱚ ᱜᱟᱛᱟᱠ ᱨᱮᱱ ᱦᱚᱲ ᱜᱮ ᱡᱟᱛᱮ ᱥᱟᱱᱛᱤ ᱛᱮᱠᱚ ᱛᱟᱦᱮᱸ ᱫᱟᱲᱮᱜ ᱢᱟ, ᱱᱤᱭᱟᱹ ᱜᱮᱠᱚ ᱜᱚᱴᱟ ᱞᱮᱫ ᱛᱟᱦᱮᱸᱫ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱢᱤᱪᱷᱤᱞ ᱨᱮᱫᱚ ᱠᱷᱟᱹᱞᱤ ᱟᱹᱫᱤᱵᱟᱹᱥᱤ ᱜᱟᱛᱟᱠ ᱨᱮᱱ ᱫᱚ ᱵᱟᱝ, ᱮᱴᱟᱜ ᱜᱟᱛᱟᱠ ᱨᱮᱱ ᱦᱚᱲ ᱦᱚᱸ ᱥᱮᱞᱮᱫ ᱫᱚᱠᱚ ᱛᱟᱦᱮᱸ ᱠᱟᱱ ᱜᱮᱭᱟ᱾ ᱡᱷᱚᱛᱚ ᱦᱚᱲᱟᱜ ᱠᱟᱛᱷᱟ ᱨᱮ ᱚᱱᱟ ᱜᱮ ᱵᱟᱰᱟᱭᱚᱜ ᱠᱟᱱᱟ, ᱡᱟᱛᱮ ᱤᱱᱟᱹ ᱴᱚᱴᱷᱟ ᱨᱮ ᱥᱮ ᱪᱤᱨᱟᱝ ᱦᱚᱱᱚᱛ ᱨᱮ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱠᱚ, ᱥᱟᱱᱟᱢ ᱦᱚᱲ ᱜᱮ ᱥᱩᱠ ᱛᱮ ᱥᱟᱱᱛᱤ ᱛᱮ ᱛᱟᱦᱮᱸ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜ ᱢᱟ᱾ ᱟᱠᱚᱨᱮᱱ ᱡᱟᱦᱟᱸ ᱜᱤᱫᱟᱹᱨ ᱯᱤᱫᱟᱹᱨ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱦᱩᱰᱤᱧ ᱩᱢᱮᱨ ᱠᱷᱚᱱ ᱡᱟᱛᱮ ᱦᱟᱸᱰᱮ ᱱᱟᱰᱮ ᱟᱞᱚ ᱠᱚ ᱫᱚᱦᱚ ᱠᱚᱢᱟ, ᱡᱟᱛᱮ ᱫᱤᱱ ᱦᱤᱞᱳᱜ ᱥᱠᱩᱞ ᱠᱚ ᱪᱟᱞᱟᱜ ᱢᱟ, ᱥᱠᱩᱞ ᱪᱟᱞᱟᱣ ᱠᱟᱛᱮ ᱚᱞ ᱯᱟᱲᱦᱟᱣ ᱠᱚ ᱪᱮᱫ ᱢᱟ᱾ ᱚᱞᱚᱜ ᱯᱟᱲᱦᱟᱜ ᱠᱩᱲᱤ ᱜᱤᱫᱽᱨᱟᱹ ᱵᱟᱨᱦᱮ ᱫᱤᱥᱚᱢ ᱠᱚ ᱠᱩᱞ ᱠᱟᱠᱚ ᱠᱟᱱᱟ᱾ ᱟᱫᱚ ᱚᱱᱟᱨᱮ ᱟᱞᱮ ᱞᱮ ᱢᱮᱛᱟᱜ ᱠᱚ ᱛᱟᱦᱮᱱᱟ, ᱵᱚᱞᱮ, ᱟᱞᱚ ᱯᱮ ᱠᱩᱞ ᱠᱚᱣᱟ᱾ ᱚᱱᱟ ᱮᱲᱮ ᱯᱟᱹᱥᱤᱨᱟ ᱠᱟᱛᱮ ᱩᱱᱠᱩ ᱠᱚ ᱠᱩᱞ ᱠᱮᱫ ᱠᱚᱣᱟ᱾ ᱠᱩᱞ ᱠᱮᱫ ᱠᱚᱣᱟ ᱠᱚ ᱟᱨ ᱦᱚᱭ ᱥᱠᱩᱞ ᱠᱚᱠᱚ ᱠᱷᱚᱛᱤ ᱦᱚᱪᱚ ᱠᱮᱫ ᱠᱚᱣᱟ᱾ ᱟᱫᱚ ᱟᱞᱮ ᱢᱟ ᱢᱚᱡᱽ ᱞᱟᱹᱜᱤᱫ ᱞᱮ ᱜᱚᱴᱟᱭᱮᱫᱟ, ᱩᱱᱠᱩ ᱫᱚ ᱵᱟᱹᱲᱤᱡ ᱠᱷᱮᱛᱨᱚ ᱨᱮᱠᱚ ᱠᱩᱞ ᱠᱟᱠᱚ ᱠᱟᱱᱟ᱾ ᱟᱨ ᱚᱱᱮ ᱚᱱᱠᱟ ᱜᱮ ᱵᱟᱹᱜᱤ ᱠᱮᱫ ᱦᱚᱲ ᱢᱟᱠᱚ ᱵᱟᱹᱜᱤ ᱠᱮᱫ ᱠᱚ, ᱵᱟᱹᱜᱤ ᱠᱮᱫᱟ ᱠᱚ᱾ ᱟᱨ ᱢᱚᱡᱽ ᱦᱚᱲ ᱞᱟᱹᱜᱤᱫ ᱫᱚ ᱚᱠᱚᱭ ᱠᱚᱞᱮ ᱵᱩᱡᱷᱟᱹᱣᱟᱜ ᱠᱚ, ᱵᱩᱡᱷᱟᱹᱣ ᱛᱟᱞᱟᱨᱮ ᱢᱮᱱᱟᱜ ᱠᱚ, ᱩᱱᱠᱩ ᱠᱚᱫᱚ ᱠᱚ ᱪᱟᱞᱟᱜ ᱠᱟᱱ ᱜᱮᱭᱟ᱾ ᱟᱨ ᱵᱟᱝ ᱵᱩᱡᱷᱟᱹᱣ ᱦᱚᱲ ᱫᱚ ᱚᱱᱮ ᱠᱚ ᱠᱩᱞ ᱠᱮᱫ ᱠᱚᱣᱟ᱾ ᱛᱤᱨᱞᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱛᱤᱱᱟᱹᱜ ᱫᱤᱱ ᱪᱟᱞᱟᱜ ᱠᱟᱱᱟ, ᱦᱩᱱᱟᱹᱝ ᱜᱮ ᱧᱮᱞᱚᱜ ᱠᱟᱱᱟ ᱟᱰᱮ ᱴᱚᱞᱟ ᱨᱮᱱ ᱦᱚᱲ ᱥᱮ ᱛᱤᱨᱞᱟᱹ ᱠᱚᱦᱚᱸ ᱫᱮᱥ ᱵᱤᱫᱮᱥ ᱠᱟᱹᱢᱤ ᱠᱚ ᱠᱩᱞᱮᱫ ᱠᱚᱣᱟ᱾ ᱢᱮᱱᱠᱷᱟᱱ ᱩᱱᱠᱩ ᱦᱚᱲ ᱡᱟᱛᱮ ᱫᱮᱥ ᱵᱤᱫᱮᱥ ᱠᱟᱹᱢᱤ ᱟᱞᱚ ᱠᱚ ᱠᱩᱞ ᱠᱚᱢᱟ ᱛᱤᱨᱞᱟᱹ ᱠᱚ, ᱪᱮᱫᱟᱜ ᱥᱮ ᱛᱟᱭᱚᱢ ᱫᱟᱨᱟᱢ ᱩᱱᱠᱩ ᱛᱤᱨᱞᱟᱹ ᱠᱚᱣᱟᱜ ᱫᱚ ᱟᱹᱰᱤ ᱢᱩᱥᱠᱤᱞ ᱦᱩᱭᱩᱜ ᱠᱟᱱᱟ, ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ ᱥᱟᱱᱛᱤ ᱠᱚᱢᱤᱴᱤ ᱨᱮ ᱡᱟᱦᱟᱸ ᱛᱤᱱᱟᱹᱜ ᱦᱚᱲ ᱠᱚ ᱥᱮᱴᱮᱨ ᱟᱠᱟᱱ, ᱥᱟᱱᱟᱢ ᱦᱚᱲ ᱠᱚᱜᱮ ᱛᱤᱨᱞᱟᱹ ᱡᱟᱛᱮ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱚᱱᱟ ᱥᱮᱫ ᱜᱮ ᱡᱟᱹᱥᱛᱤ ᱯᱟᱹᱣᱲᱤ ᱠᱚ ᱞᱟᱦᱟᱭᱮᱫ ᱠᱟᱱᱟ ᱥᱮᱠᱚ ᱢᱮᱫ ᱞᱩᱛᱩᱨᱟᱜ ᱠᱟᱱᱟ᱾ ᱢᱤᱴᱤᱝ ᱢᱤᱪᱷᱤᱞ ᱛᱟᱞᱟᱛᱮ ᱟᱰᱮ ᱴᱚᱞᱟ ᱨᱮᱱ ᱦᱚᱲ ᱠᱚ ᱥᱚᱱᱛᱚᱨᱮᱫ ᱠᱚᱣᱟ, ᱟᱰᱮ ᱴᱚᱞᱟ ᱨᱮᱱ ᱦᱚᱲ ᱠᱚ ᱵᱟᱰᱟᱭ ᱦᱚᱪᱚᱭᱮᱫ ᱠᱚᱣᱟ, ᱡᱟᱛᱮ ᱡᱚᱛᱚ ᱦᱚᱲ ᱜᱮ ᱥᱟᱱᱛᱤ ᱠᱚᱢᱤᱴᱤ ᱨᱮ ᱥᱮᱞᱮᱫ ᱠᱚ ᱛᱟᱦᱮᱱ ᱢᱟ, ᱥᱟᱱᱛᱤ ᱠᱚᱢᱤᱴᱤ ᱨᱮᱭᱟᱜ ᱢᱤᱪᱷᱤᱞ ᱨᱮᱠᱚ ᱥᱮᱞᱮᱫᱚᱜ ᱢᱟ ᱟᱨ ᱵᱟᱹᱲᱤᱡ ᱠᱟᱹᱢᱤ ᱨᱮ ᱚᱠᱚᱭ ᱦᱚᱸ ᱟᱞᱚ ᱠᱚ ᱪᱟᱞᱟᱜ ᱢᱟ ᱟᱨ ᱦᱩᱰᱤᱧ ᱦᱩᱰᱤᱧ ᱜᱤᱫᱽᱨᱟᱹ ᱠᱚᱦᱚᱸ ᱡᱟᱛᱮ ᱵᱟᱹᱲᱤᱡ ᱠᱟᱹᱢᱤ ᱨᱮ ᱟᱞᱚ ᱠᱚ ᱠᱩᱞ ᱠᱚᱢᱟ, ᱚᱱᱟ ᱠᱟᱛᱷᱟ ᱜᱮᱠᱚ ᱞᱟᱹᱭ ᱵᱩᱡᱷᱟᱹᱣ ᱠᱚ ᱠᱟᱱᱟ᱾ ᱫᱚ ᱢᱤᱫᱴᱮᱱ ᱚᱠᱟᱴᱟᱜ ᱫᱚ ᱥᱚᱨᱠᱟᱨ ᱞᱮᱵᱮᱞ ᱛᱮ, ᱥᱚᱨᱠᱟᱨᱟᱜ ᱱᱤᱨᱫᱮᱥ ᱛᱮ ᱛᱮᱦᱮᱧ ᱫᱚ ᱱᱩᱠᱩ NGO ᱚᱠᱟᱴᱟᱜ ᱫᱚᱠᱚ ᱤᱭᱟᱹ ᱠᱮᱫ, ᱚᱨᱜᱟᱱᱟᱭᱤᱡᱽ ᱠᱮᱫ, ᱚᱱᱟᱨᱮ ᱟᱞᱮ ᱦᱚᱸ ᱠᱷᱩᱵ ᱡᱳᱨ ᱱᱚᱣᱟ ᱞᱮ ᱠᱩᱥᱤᱭᱟᱫᱟ ᱤᱭᱟᱹᱛᱮ, ᱱᱚᱝᱠᱟᱱᱟᱜ ᱟᱹᱰᱤ ᱛᱮᱫ ᱢᱚᱡᱟ ᱱᱩᱠᱩᱣᱟᱜ ᱩᱫᱽᱫᱮᱥᱥᱚ ᱚᱠᱟᱴᱟᱜ ᱞᱟᱹᱜᱤᱫ ᱠᱚ ᱤᱭᱟᱹ ᱠᱟᱱ, ᱱᱚᱣᱟ ᱢᱚᱡᱽ ᱞᱮ ᱟᱹᱭᱠᱟᱹᱣ ᱠᱮᱫ ᱛᱮ ᱟᱞᱮ ᱦᱚᱸ ᱱᱩᱠᱩ ᱞᱟᱹᱜᱤᱫ ᱛᱮ ᱡᱳᱨᱫᱟᱨ ᱢᱮᱱᱟᱜ ᱞᱮᱭᱟ᱾ মই আপোনালোকক আন্তৰিক শুভেচ্ছা যাচিছোঁ যে আমি আজিৰ দিনটো খুব ভাল দিন বুলি ক'ব লাগিব, যে আমাৰ ৰৌমাৰীত থকা আৰু আমাৰ দেউচীত থকা DN, সেই Nৰ পৰা আজি 25 তাৰিখৰ পৰা অহা ডিচেম্বৰ 5 তাৰিখলৈকে এটা পদযাত্ৰা তেখেতসকলে কাৰ্যসূচী লৈছে। আমি সেই পদযাত্ৰাটো 14 নং চিৰাংদুৱাৰ ব্লক কমিটি UPPL তৰফৰ পৰা আন্তৰিক শুভেচ্ছা যাচিছোঁ আৰু আমি আদৰি লৈছোঁ। আমি আশাবাদী যে তেখেতসকলে যিখিনি চিন্তাৰে আজি ইয়াত এটা পদযাত্ৰা তেখেতসকলে কৰিলে, সেইটো এটা আমাৰ দেশৰ কাৰণে খুব ভাল বুলি আমি আশা কৰিছোঁ। আৰু দেশ উন্নয়ন কৰিবলৈ হ'লে নিশ্চয় আমি সকলো দিশত আমি এটা জাগৃত আমি হ'ব লাগিব। আমি সেই অঞ্চলখন, সেই দেশখন কেনেকৈ আমি ভাল দিশত আমি লৈ যাব পাৰোঁ, সেইবোৰ চিন্তাৰে নিশ্চয় তেখেতসকলে সেইবোৰ পদযাত্ৰা আজি ইয়াত কৰিবলৈ বাধ্য কৰিছে। আমি আশা কৰিছোঁ সেই পদযাত্ৰাৰ যোগেদি যে আমি এজন নাগৰিক হিচাপে, এজন দেশৰ এজন বাসী হিচাপে আমি আশা কৰিছোঁ যে আমি মুকলিভাৱে আমি নিশ্চয় ৰাতিৰ আমি ওলাই পাৰিব লাগিব। নাৰীসকলেও আমি নিশ্চয় সন্মান দিব লাগিব। ᱢᱤᱫ ᱵᱟᱨ ᱦᱚᱲᱟᱜ ᱠᱟᱛᱷᱟ ᱨᱮᱫᱚ ᱱᱚᱣᱟ ᱦᱚᱸ ᱵᱟᱰᱟᱭᱚᱜ ᱠᱟᱱᱟ, ᱱᱤᱭᱟᱹ ᱢᱟᱲᱟᱝ ᱨᱮ ᱟᱹᱰᱤ ᱟᱭᱢᱟ ᱫᱷᱟᱣ ᱛᱤᱨᱞᱟᱹ ᱠᱚ ᱪᱮᱛᱟᱱ ᱨᱮ ᱱᱟᱦᱟᱪᱟᱨ ᱦᱩᱭ ᱵᱟᱲᱟ ᱟᱠᱟᱱᱟ᱾ ᱡᱟᱛᱮ ᱛᱤᱨᱞᱟᱹ ᱠᱚ ᱪᱮᱛᱟᱱ ᱨᱮ ᱱᱟᱦᱟᱪᱟᱨ ᱟᱞᱚ ᱦᱩᱭᱩᱜ ᱢᱟ, ᱡᱟᱦᱟᱸᱭ ᱦᱚᱲ ᱦᱤᱝᱥᱟᱹ ᱦᱩᱞᱟᱹᱝ ᱠᱚ ᱛᱟᱦᱮᱱ ᱠᱟᱱᱟ, ᱦᱤᱝᱥᱟᱹ ᱦᱩᱞᱟᱹᱝ ᱵᱟᱫ ᱠᱟᱛᱮ ᱱᱟᱭᱛᱮ ᱱᱟᱯᱟᱭ ᱛᱮ ᱡᱟᱛᱮ ᱠᱚ ᱛᱟᱦᱮᱱ ᱢᱟ, ᱚᱱᱟ ᱠᱟᱛᱷᱟ ᱦᱚᱸ ᱫᱤᱥᱚᱢ ᱦᱚᱲ ᱠᱚ ᱵᱟᱰᱟᱭ ᱦᱚᱪᱚᱭᱮᱫ ᱠᱚᱣᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ TV᱾